ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG ᱥᱟᱱᱟᱢ ᱠᱚ ᱞᱟᱹᱜᱤᱫ ᱜᱮ ᱠᱟᱱᱟ᱾ ᱟᱨ ᱟᱥᱚᱭ ᱱᱚᱣᱟ ᱵᱷᱤᱰᱤᱭᱳ ᱛᱟᱞᱟᱛᱮ ᱟᱯᱮ ᱡᱷᱚᱛᱚ ᱦᱚᱲᱟᱜ ᱜᱮ ᱦᱮᱞᱯ ᱦᱩᱭᱩᱜᱼᱟ᱾ ᱛᱚ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱥᱟᱶᱦᱮᱫ ᱨᱮᱱᱟᱜ ᱱᱟᱝ ᱦᱟᱹᱴᱤᱧ ᱤᱫᱤ ᱠᱟᱛᱮ ᱪᱮᱫ ᱮᱢ ᱵᱟᱲᱟᱭᱟ? ᱚᱞ ᱢᱮ᱾ ᱛᱮᱞᱟ, ᱥᱟᱱᱛᱟᱲᱤ ᱫᱚ ᱢᱤᱫᱴᱟᱝ ᱟᱹᱰᱤ ᱢᱟᱨᱮ ᱯᱟᱹᱨᱥᱤ ᱠᱟᱱᱟ᱾ ᱱᱚᱣᱟ ᱯᱟᱹᱨᱥᱤ ᱨᱮᱱᱟᱜ ᱥᱟᱶᱦᱮᱫ ᱥᱮ ᱥᱟᱱᱛᱟᱲᱤ ᱦᱚᱸ ᱟᱹᱰᱤ ᱜᱮ ᱠᱤᱥᱟᱹᱲᱟ᱾ ᱥᱟᱱᱛᱟᱲᱤ ᱥᱟᱶᱦᱮᱫ ᱨᱮᱭᱟᱜ ᱱᱟᱝ ᱦᱟᱹᱴᱤᱧ ᱤᱫᱤ ᱠᱟᱛᱮ ᱵᱟᱨᱭᱟ ᱥᱟᱶᱦᱮᱫ ᱱᱟᱜᱟᱢᱤᱭᱟᱹ ᱢᱟᱱᱚᱛᱟᱱ ᱥᱩᱦᱨᱤᱛ ᱠᱩᱢᱟᱨ ᱵᱷᱳᱣᱢᱤᱠ ᱟᱨ ᱢᱟᱱᱚᱛᱟᱱ ᱠᱨᱤᱥᱱᱚ ᱪᱚᱱᱫᱨᱚ ᱴᱩᱰᱩ ᱱᱩᱠᱤᱱ ᱟᱹᱠᱤᱱ ᱢᱚᱛᱟᱢᱚᱛ ᱠᱤᱱ ᱥᱚᱫᱚᱨ ᱟᱠᱟᱫᱟ᱾ ᱯᱨᱚᱯᱷᱮᱥᱚᱨ ᱥᱩᱦᱨᱤᱛ ᱠᱩᱢᱟᱨ ᱵᱷᱳᱣᱢᱤᱠ ᱜᱚᱢᱠᱮ ᱫᱚ 100 ᱥᱮᱨᱢᱟ ᱨᱮᱱᱟᱜ ᱚᱱᱚᱬᱦᱮ ᱟᱨ 101 ᱠᱟᱹᱦᱱᱤ ᱯᱩᱛᱷᱤ ᱥᱟᱯᱲᱟᱣ ᱠᱟᱛᱮ ᱟᱹᱰᱤ ᱜᱮ ᱜᱚᱱᱚᱝ ᱟᱨ ᱠᱟᱹᱢᱤ ᱠᱟᱹᱢᱤ ᱟᱠᱟᱫᱟ, ᱡᱟᱦᱟᱸ ᱫᱚ ᱥᱟᱱᱛᱟᱲᱤ ᱥᱟᱶᱦᱮᱫ ᱨᱮᱭᱟᱜ ᱱᱟᱝ ᱦᱟᱹᱴᱤᱧ ᱨᱮ ᱟᱹᱰᱤ ᱜᱮ ᱜᱚᱲᱚ ᱧᱟᱢᱚᱜᱼᱟ᱾ ᱚᱱᱠᱟᱜᱮ ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ ᱜᱚᱢᱠᱮ ᱦᱚᱸ ᱚᱛᱚᱱᱚᱜ ᱟᱹᱨᱤ ᱦᱤᱥᱟᱹᱵ ᱛᱮ ᱥᱟᱶᱦᱮᱫ ᱱᱟᱝ ᱦᱟᱹᱴᱤᱧ ᱨᱮᱱᱟᱜ ᱮ ᱨᱤᱠᱟᱹ ᱟᱠᱟᱫᱟ᱾ ᱟᱫᱚ ᱱᱚᱰᱮ ᱫᱚ ᱟᱹᱠᱤᱱᱟᱜ ᱢᱚᱛᱟᱢᱚᱛ ᱨᱮᱱᱟᱜ ᱩᱢᱩᱞ ᱯᱟᱸᱡᱟ ᱠᱟᱛᱮ ᱜᱮ ᱥᱟᱱᱛᱟᱲᱤ ᱥᱟᱶᱦᱮᱫ ᱨᱮᱱᱟᱜ ᱱᱟᱝ ᱦᱟᱹᱴᱤᱧ ᱫᱚ ᱞᱟᱛᱟᱨ ᱨᱮ ᱮᱢ ᱦᱩᱭᱮᱱᱟ᱾ ᱥᱟᱱᱛᱟᱲᱤ ᱥᱟᱶᱦᱮᱫ ᱨᱮᱱᱟᱜ ᱱᱟᱝ ᱦᱟᱹᱴᱤᱧ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱥᱟᱱᱛᱟᱲᱤ ᱟᱹᱫ ᱱᱟᱝ ᱥᱟᱶᱦᱮᱫ, ᱟᱫᱤᱠᱟᱞ ᱥᱮ ᱦᱚᱲ ᱚᱵᱚᱛᱟᱨ, 1854 ᱠᱷᱚᱱ ᱢᱟᱲᱟᱝ ᱥᱮᱫ, ᱛᱟᱞᱟᱱᱟᱝ ᱥᱟᱶᱦᱮᱫ ᱢᱟᱱᱮ ᱢᱚᱫᱽᱫᱷᱚᱠᱟᱞ, 1855 ᱠᱷᱚᱱ 1947, ᱱᱚᱣᱟ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱟᱲᱟᱝ ᱛᱟᱞᱟᱱᱟᱝ ᱢᱤᱥᱚᱱᱟᱨᱤ ᱠᱟᱞ, 1855 ᱠᱷᱚᱱ 1890, ᱛᱟᱭᱚᱢ ᱛᱟᱞᱟᱱᱟᱝ ᱠᱷᱮᱨᱣᱟᱞ ᱚᱵᱚᱛᱟᱨ, 1890 ᱠᱷᱚᱱ 1946, ᱱᱟᱦᱟᱜ ᱱᱟᱝ ᱥᱟᱶᱦᱮᱫ ᱥᱟᱱᱛᱟᱲ ᱚᱵᱚᱛᱟᱨ, 1947 ᱠᱷᱚᱱ ᱱᱤᱛ ᱦᱟᱹᱵᱤᱡ᱾ ᱚᱵᱚᱛᱟᱨ 1854 ᱠᱷᱚᱱ ᱢᱟᱲᱟᱝ ᱥᱮᱫ᱾ 1854 ᱥᱟᱞ ᱠᱷᱚᱱ ᱞᱟᱦᱟᱨᱮ ᱱᱟᱝ ᱥᱟᱶᱦᱮᱫ ᱫᱚ ᱟᱹᱫ ᱱᱟᱝ ᱥᱟᱶᱦᱮᱫ ᱥᱮ ᱦᱚᱲ ᱚᱵᱚᱛᱟᱨ ᱵᱚ ᱢᱮᱛᱟᱜ ᱠᱟᱱᱟ᱾ ᱱᱚᱣᱟ ᱫᱚ ᱦᱚᱲ ᱡᱩᱜᱽ ᱦᱚᱸ ᱞᱟᱹᱭ ᱜᱟᱱᱚᱜᱼᱟ᱾ ᱟᱹᱫ ᱱᱟᱝ ᱨᱮ ᱥᱟᱱᱛᱟᱲ ᱠᱚᱫᱚ ᱦᱚᱲ ᱧᱩᱛᱩᱢ ᱛᱮᱠᱚ ᱵᱟᱲᱟᱭᱚᱜ ᱠᱟᱱ ᱛᱟᱦᱮᱸᱫ᱾ ᱟᱹᱫ ᱱᱟᱝ ᱨᱮᱱᱟᱜ ᱥᱟᱶᱦᱮᱫ ᱫᱚ ᱢᱚᱪᱟ ᱨᱮᱜᱮ ᱛᱟᱦᱮᱸ ᱠᱟᱱᱟ᱾ ᱥᱟᱱᱛᱟᱲ ᱠᱚᱣᱟᱜ ᱢᱚᱣᱠᱷᱤᱠ ᱥᱟᱦᱤᱛᱛᱚ ᱨᱮ ᱛᱟᱦᱮᱸ ᱠᱟᱱᱟ᱾ ᱦᱚᱲ ᱠᱟᱹᱦᱱᱤ, ᱦᱚᱲ ᱥᱮᱨᱮᱧ, ᱛᱷᱩᱛᱤ, ᱜᱟᱢ ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱠᱩᱫᱩᱢ, ᱵᱤᱱᱛᱤ ᱵᱟᱠᱷᱮᱬ ᱮᱢᱟᱱ ᱮᱢᱟᱱ ᱠᱚ, ᱡᱟᱦᱟᱸ ᱟᱵᱚ ᱫᱚ ᱦᱚᱲ ᱥᱟᱶᱦᱮᱫ ᱧᱩᱛᱩᱢ ᱛᱮᱵᱚᱱ ᱵᱟᱲᱟᱭ ᱫᱟᱲᱮᱭᱟᱜ ᱠᱟᱱᱟ᱾ ᱢᱟᱹᱱᱢᱤ ᱥᱚᱢᱟᱡᱽ ᱨᱮᱱᱟᱜ ᱟᱹᱜᱤᱢ ᱦᱚᱲ ᱠᱚᱣᱟᱜ ᱞᱟᱭᱼᱞᱟᱠᱪᱟᱨ, ᱟᱹᱨᱤᱪᱟᱹᱞᱤ, ᱠᱷᱮᱨᱣᱟᱞ ᱱᱮᱢᱟᱪᱟᱨ, ᱥᱮᱨᱮᱧ, ᱵᱤᱱᱛᱤ ᱵᱟᱠᱷᱮᱲ ᱠᱚ ᱧᱟᱢ ᱟᱠᱟᱱᱟ᱾ ᱥᱟᱱᱛᱟᱲᱤ ᱟᱹᱫᱱᱟᱝ ᱥᱟᱶᱦᱮᱫ ᱦᱚᱸ ᱦᱚᱲ ᱦᱚᱯᱚᱱ ᱨᱟᱣᱟᱞ ᱦᱚᱲ ᱡᱤᱭᱚᱱ ᱨᱮᱱᱟᱜ ᱛᱟᱨᱟᱥ ᱜᱮ ᱡᱷᱟᱞᱠᱟᱜᱼᱟ᱾ ᱥᱟᱱᱛᱟᱲ ᱠᱚᱣᱟᱜ ᱥᱤᱨᱡᱚᱱ ᱠᱟᱛᱷᱟ, ᱞᱟᱦᱟᱱᱛᱤ ᱠᱟᱛᱷᱟ ᱠᱚᱦᱚᱸ ᱦᱚᱲ ᱥᱟᱶᱦᱮᱫ ᱨᱮ ᱧᱟᱢᱚᱜᱼᱟ᱾ ᱥᱟᱱᱛᱟᱲ ᱦᱚᱲᱟᱜ ᱥᱤᱨᱡᱚᱱ ᱟᱨ ᱞᱟᱦᱟᱱᱛᱤ ᱨᱮ ᱵᱟᱰᱟᱭ ᱧᱟᱢᱚᱜᱼᱟ ᱡᱮ ᱥᱟᱱᱛᱟᱲ ᱠᱚᱫᱚ ᱦᱤᱦᱤᱲᱤ ᱯᱤᱯᱤᱲᱤ ᱨᱮᱠᱚ ᱡᱟᱱᱟᱢ ᱞᱮᱱᱟ᱾ ᱦᱤᱦᱤᱲᱤ ᱯᱤᱯᱤᱲᱤ ᱨᱮᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱱ ᱛᱟᱦᱮᱸᱫ᱾ ᱱᱩᱠᱤᱱᱟᱜ ᱥᱤᱨᱡᱚᱱ ᱫᱚ ᱦᱟᱸᱥ ᱦᱟᱸᱥᱤᱞᱟ ᱵᱮᱞᱮ ᱠᱷᱚᱱ ᱦᱩᱭ ᱞᱮᱱᱟ᱾ ᱦᱤᱦᱤᱲᱤ ᱯᱤᱯᱤᱲᱤ ᱨᱮᱜᱮ ᱥᱤᱨᱡᱚᱱ, ᱡᱤᱭᱚᱱ ᱟᱨ ᱞᱟᱦᱟᱱᱛᱤ ᱥᱟᱶ ᱥᱟᱶ ᱥᱟᱱᱛᱟᱲ ᱠᱚᱣᱟᱜ ᱵᱚᱸᱜᱟ ᱵᱩᱨᱩ, ᱯᱚᱨᱚᱵᱽ ᱯᱤᱲᱦᱟᱹ, ᱮᱱᱮᱡ ᱥᱮᱨᱮᱧ ᱥᱟᱱᱟᱢ ᱨᱮᱱᱟᱜ ᱜᱮ ᱥᱤᱨᱡᱚᱱ ᱦᱩᱭ ᱟᱠᱟᱱᱟ᱾ ᱡᱮᱞᱮᱠᱟ ᱱᱚᱣᱟ ᱥᱮᱨᱮᱧ ᱨᱮ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱳᱡᱽ ᱠᱟᱢᱟᱱ ᱨᱮᱵᱚᱱ ᱠᱷᱳᱡᱽ ᱞᱮᱱ, ᱦᱟᱨᱟ ᱨᱟᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛ ᱛᱟᱞᱟ ᱞᱮᱱ᱾ ᱚᱱᱠᱟᱜᱮ ᱟᱨ ᱢᱤᱫᱴᱟᱝ ᱥᱮᱨᱮᱧ ᱨᱮ, ᱚᱠᱟᱨᱮᱢ ᱡᱟᱱᱟᱢ ᱞᱮᱱ ᱫᱚᱝ ᱫᱚ, ᱚᱠᱟᱨᱮᱢ ᱵᱩᱥᱟᱹᱲ ᱞᱮᱱ ᱫᱚᱝ ᱫᱚ, ᱚᱠᱟᱨᱮᱢ ᱥᱚᱨᱚ ᱞᱮᱱ, ᱠᱩᱲᱟᱹ ᱨᱮ ᱮᱢ ᱡᱟᱱᱟᱢ ᱞᱮᱱ ᱫᱚᱝ ᱫᱚ, ᱫᱩᱥᱟᱹᱲ ᱨᱮ ᱵᱩᱥᱟᱹᱲ ᱞᱮᱱ ᱫᱚᱝ ᱫᱚ, ᱪᱤᱨᱩ ᱪᱟᱢᱯᱟ ᱫᱩᱜᱽᱫᱤ ᱨᱟᱦᱮᱲ ᱨᱮ ᱥᱚᱨᱚ ᱞᱮᱱ ᱦᱤᱦᱤᱲᱤ ᱫᱚᱝ ᱫᱚ ᱯᱤᱯᱤᱲᱤ ᱨᱮ᱾ ᱫᱚᱝ ᱚᱠᱟᱨᱮ ᱡᱟᱱᱟᱢ ᱞᱮᱱᱟ, ᱚᱱᱟ ᱨᱮᱭᱟᱜ ᱠᱟᱛᱷᱟ ᱫᱚ ᱱᱚᱣᱟ ᱫᱚᱝ ᱥᱮᱨᱮᱧ ᱠᱷᱚᱱ ᱜᱮᱵᱚᱱ ᱵᱟᱲᱟᱭ ᱫᱟᱲᱮᱭᱟᱜ ᱠᱟᱱᱟ ᱡᱮ ᱫᱚᱝ ᱫᱚ ᱦᱤᱦᱤᱲᱤ ᱯᱤᱯᱤᱲᱤ ᱧᱩᱛᱩᱢᱟᱱ ᱴᱷᱟᱶ ᱠᱷᱚᱱ ᱜᱮ ᱡᱟᱱᱟᱢ ᱞᱮᱱ ᱛᱟᱦᱮᱸ ᱠᱟᱱᱟ᱾ ᱚᱱᱠᱟᱜᱮ ᱫᱚᱝ ᱨᱮᱱᱟᱜ ᱪᱚᱞᱚᱱ ᱠᱚ ᱠᱩᱠᱲᱟᱹ, ᱫᱩᱭᱥᱟᱹᱲ, ᱪᱟᱭ ᱪᱟᱢᱯᱟ, ᱪᱤᱨᱩᱱᱟᱜᱟᱨ, ᱫᱩᱜᱽᱫᱟᱹ ᱨᱟᱦᱮᱲ ᱮᱢᱟᱱ ᱴᱷᱟᱶ ᱨᱮᱜᱮ ᱦᱩᱭ ᱞᱮᱱ ᱛᱟᱦᱮᱸ ᱠᱟᱱᱟ᱾ ᱥᱟᱱᱛᱟᱲᱤ ᱯᱳᱨᱟᱱᱤᱠ ᱠᱟᱛᱷᱟ ᱥᱮ ᱵᱤᱱᱛᱤ ᱞᱮᱠᱟᱛᱮ ᱵᱟᱲᱟᱭ ᱟᱠᱟᱱ ᱡᱮ ᱫᱷᱟᱹᱨᱛᱤ ᱨᱮᱱ ᱢᱟᱹᱱᱢᱤ ᱨᱮ ᱵᱟᱹᱲᱤᱡ ᱠᱟᱹᱢᱤ ᱡᱚᱠᱷᱚᱱ ᱜᱮ ᱮᱦᱚᱵ ᱮᱱᱟ, ᱩᱱ ᱪᱟᱸᱫᱚ ᱵᱚᱸᱜᱟ ᱫᱚᱭ ᱨᱟᱹᱜᱤᱭᱮᱱᱟ᱾ ᱩᱱ ᱴᱷᱟᱹᱠᱩᱨ ᱫᱚ ᱜᱚᱡᱚᱢᱚᱛᱤ ᱧᱩᱛᱩᱢᱟᱱ ᱦᱟᱹᱛᱤ ᱵᱮᱱᱟᱣ ᱠᱮᱫᱮᱭᱟ ᱟᱨ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱛᱚᱲᱮ ᱥᱩᱛᱟᱹᱢ ᱛᱮ ᱟᱬᱜᱚᱭᱮᱱᱟ᱾ ᱜᱚᱡᱚᱢᱚᱛᱤ ᱦᱟᱹᱛᱤ ᱵᱟᱹᱨᱡᱷᱤ ᱦᱟᱯᱟᱭ ᱞᱮᱵᱮᱫ ᱠᱮᱫ ᱠᱷᱟᱱ ᱢᱚᱧᱪᱚᱯᱩᱨᱤ ᱫᱚ ᱫᱟᱜ ᱛᱮ ᱞᱟᱞᱮ ᱪᱟᱯᱮᱭᱮᱱᱟ᱾ ᱥᱟᱱᱟᱢ ᱡᱤᱵᱽ ᱡᱤᱭᱟᱹᱞᱤ, ᱫᱟᱨᱮ ᱱᱟᱹᱲᱤ ᱠᱚ ᱰᱩᱵᱩᱡᱚᱜ ᱠᱟᱱ ᱧᱮᱞ ᱠᱟᱛᱮ ᱢᱟᱨᱟᱝ ᱵᱩᱨᱩ, ᱡᱟᱦᱮᱨ ᱮᱨᱟ, ᱞᱤᱴᱟᱹ ᱜᱚᱸᱥᱟᱭ ᱟᱨ ᱮᱴᱟᱜ ᱵᱚᱸᱜᱟ ᱵᱩᱨᱩ ᱠᱚ 10 ᱥᱮᱨᱢᱟ 12 ᱥᱮᱨᱢᱟ ᱟᱪᱟᱨ ᱵᱤᱪᱟᱹᱨ ᱠᱚ ᱛᱟᱦᱮᱸ ᱠᱟᱱᱟ᱾ ᱩᱱ ᱵᱟᱵᱟ ᱤᱥᱥᱚᱨ ᱫᱚ ᱦᱟᱸᱥ ᱦᱟᱸᱥᱤᱞ ᱪᱮᱬᱮᱭ ᱵᱮᱱᱟᱣ ᱞᱮᱫ ᱠᱤᱱᱟ ᱟᱨ ᱡᱤᱣᱤ ᱮᱢ ᱠᱟᱛᱮ ᱥᱮᱨᱢᱟ ᱥᱮᱫ ᱮ ᱩᱰᱟᱹᱣ ᱜᱚᱫ ᱠᱟᱜ ᱠᱤᱱ ᱛᱟᱦᱮᱸ ᱠᱟᱱᱟ᱾ ᱵᱟᱵᱟ ᱤᱥᱥᱚᱨ ᱫᱟᱭᱟ ᱫᱩᱞᱟᱹᱲ ᱛᱮᱜᱮ ᱩᱱᱠᱤᱱ ᱦᱟᱸᱥ ᱦᱟᱸᱥᱤᱞ ᱪᱮᱬᱮ ᱫᱚ ᱠᱟᱨᱟᱢ ᱥᱤᱨᱚᱢ ᱫᱟᱨᱮ ᱨᱮᱠᱤᱱ ᱛᱩᱠᱟᱹ ᱠᱮᱫᱟ᱾ ᱚᱱᱟ ᱵᱟᱨᱭᱟ ᱵᱤᱞᱤ ᱠᱷᱚᱱ ᱜᱮ ᱵᱟᱨᱭᱟ ᱢᱟᱹᱱᱢᱤ ᱦᱚᱯᱚᱱ ᱠᱤᱱ ᱥᱤᱨᱡᱚᱱ ᱮᱱᱟ᱾ ᱦᱟᱸᱥ ᱦᱟᱸᱥᱤᱞ ᱥᱤᱧ ᱧᱤᱫᱟᱹ ᱠᱤᱱ ᱨᱟᱜ ᱠᱮᱫᱟ, ᱪᱮᱫᱟᱜ ᱥᱮ ᱫᱷᱟᱹᱨᱛᱤ ᱯᱩᱨᱤ ᱫᱚ ᱜᱚᱴᱟ ᱡᱚᱞᱟᱠᱟᱨ ᱪᱟᱵᱟᱭᱮᱱᱟ᱾ ᱚᱱᱟᱛᱮ ᱵᱟᱵᱟ ᱤᱥᱥᱚᱨ ᱫᱚ ᱢᱚᱧᱪᱚᱯᱩᱨᱤ ᱵᱮᱱᱟᱣ ᱞᱟᱹᱜᱤᱫ ᱢᱟᱨᱟᱝ ᱵᱩᱨᱩᱭ ᱦᱚᱦᱚ ᱟᱫᱮᱭᱟ᱾ ᱢᱟᱨᱟᱝ ᱵᱩᱨᱩ ᱦᱚᱸ ᱦᱟᱥᱟ ᱨᱟᱠᱟᱵ ᱞᱟᱹᱜᱤᱫ ᱦᱚᱨᱚ ᱨᱟᱡᱽ ᱮ ᱦᱚᱦᱚ ᱟᱫᱮᱭᱟ ᱟᱨ ᱮ ᱢᱮᱛᱟ ᱫᱮᱭᱟ, "ᱦᱚᱨᱚ ᱨᱟᱡᱽ, ᱟᱱᱟ ᱫᱮᱭᱟ ᱨᱮ ᱦᱟᱥᱟ ᱨᱟᱠᱟᱵ ᱦᱩᱭᱩᱜᱼᱟ᱾" ᱦᱚᱨᱚ ᱨᱟᱡᱽ ᱨᱮᱵᱮᱱ ᱮᱱᱟ᱾ ᱤᱱᱟᱹ ᱛᱟᱭᱚᱢ ᱵᱟᱵᱟ ᱤᱥᱥᱚᱨ ᱫᱚ ᱦᱚᱨᱚ ᱨᱟᱡᱟᱜ ᱯᱩᱱᱭᱟᱹ ᱡᱟᱸᱜᱟ ᱥᱤᱠᱲᱤ ᱠᱮᱫ ᱛᱟᱭᱟᱭ᱾ ᱮᱱᱠᱷᱟᱱ ᱦᱚᱨᱚ ᱨᱟᱡᱽ ᱮ ᱢᱮᱱ ᱠᱮᱫᱟ, "ᱤᱧᱟᱹᱜ ᱡᱟᱸᱜᱟ ᱯᱮ ᱥᱤᱠᱲᱤ ᱞᱮᱠᱷᱟᱱ ᱤᱧ ᱫᱚ ᱵᱟᱹᱧ ᱞᱟᱲᱟᱣ ᱫᱟᱲᱮᱭᱟᱜᱼᱟ᱾" ᱩᱱᱨᱮ ᱵᱟᱵᱟ ᱤᱥᱥᱚᱨ ᱮ ᱢᱮᱱ ᱠᱮᱫᱟ, "12 ᱥᱮᱨᱢᱟ ᱨᱮ ᱢᱤᱫ ᱫᱷᱟᱣ ᱮᱢ ᱞᱟᱲᱟᱣ ᱫᱟᱲᱮᱭᱟᱜᱼᱟ᱾" ᱤᱱᱟᱹ ᱛᱟᱭᱚᱢ ᱵᱟᱵᱟ ᱤᱥᱥᱚᱨ ᱫᱚ ᱠᱟᱹᱨᱤ ᱱᱟᱝᱜᱤᱱ ᱵᱤᱧ ᱮ ᱦᱚᱦᱚ ᱟᱫᱮᱭᱟ ᱟᱨ ᱠᱟᱹᱨᱤ ᱱᱟᱝᱜᱤᱱ ᱵᱤᱧ ᱦᱚᱸ ᱦᱚᱨᱚᱭ ᱫᱮᱭᱟ ᱨᱮ ᱯᱤᱴᱤ ᱦᱚᱪᱚ ᱠᱮᱫᱮᱭᱟᱭ᱾ ᱵᱤᱧ ᱪᱮᱛᱟᱱ ᱨᱮ ᱢᱟᱨᱟᱝ ᱵᱩᱨᱩ ᱫᱚ ᱢᱤᱫᱴᱟᱝ ᱥᱚᱱᱟ ᱨᱮᱱᱟᱜ ᱛᱷᱟᱹᱨᱤᱭ ᱫᱚᱦᱚ ᱠᱮᱫᱼᱟ᱾ ᱤᱱᱟᱹ ᱛᱟᱭᱚᱢ ᱯᱟᱛᱟᱞ ᱠᱷᱚᱱ ᱦᱟᱥᱟ ᱨᱟᱠᱟᱵ ᱞᱟᱹᱜᱤᱫ ᱤᱪᱟᱹᱜ ᱦᱟᱹᱠᱩ ᱠᱚ ᱦᱚᱦᱚ ᱟᱫᱮᱭᱟ᱾ ᱩᱱᱤ ᱦᱚᱸ ᱦᱟᱥᱟ ᱵᱟᱭ ᱨᱟᱠᱟᱵ ᱫᱟᱲᱮᱭᱟᱫᱟ᱾ ᱥᱟᱱᱟᱢ ᱦᱟᱥᱟ ᱫᱟᱜ ᱨᱮ ᱞᱮᱭᱮᱱ ᱛᱟᱭᱟ᱾ ᱚᱱᱠᱟ ᱚᱱᱠᱟᱛᱮ ᱢᱟᱨᱟᱝ ᱵᱩᱨᱩ ᱫᱚ ᱠᱟᱴᱠᱚᱢ ᱨᱟᱡᱽ, ᱵᱳᱣᱟᱲ ᱦᱟᱹᱠᱩ ᱨᱟᱡᱽ ᱦᱚᱦᱚ ᱠᱚᱣᱟᱭ, ᱢᱮᱱᱠᱷᱟᱱ ᱟᱠᱚ ᱦᱚᱸ ᱦᱟᱥᱟ ᱵᱟᱝ ᱠᱚ ᱨᱟᱠᱟᱵ ᱫᱟᱲᱮᱭᱟᱫᱟ᱾ ᱡᱷᱚᱛᱚ ᱠᱷᱚᱱ ᱛᱟᱭᱚᱢ ᱛᱮ ᱞᱮᱸᱰᱮᱫ ᱨᱟᱡᱽ ᱠᱚ ᱦᱚᱦᱚ ᱟᱫᱮᱭᱟ ᱟᱨ ᱩᱱᱤ ᱜᱮ ᱯᱟᱛᱟᱞ ᱠᱷᱚᱱ ᱦᱟᱥᱟ ᱨᱟᱠᱟᱵ ᱠᱟᱛᱮ ᱦᱚᱨᱚᱣᱟᱜ ᱫᱮᱭᱟ ᱪᱮᱛᱟᱱ ᱠᱷᱚᱱᱟᱜ ᱥᱚᱱᱟ ᱛᱷᱟᱹᱨᱤ ᱨᱮ ᱯᱮᱨᱮᱡ ᱠᱮᱫᱟᱭ᱾ ᱤᱱᱟᱹ ᱛᱟᱭᱚᱢ ᱵᱟᱵᱟ ᱤᱥᱥᱚᱨ ᱦᱩᱠᱩᱢ ᱛᱮᱜᱮ ᱫᱷᱩᱵᱤ ᱜᱷᱟᱥ, ᱥᱟᱜᱟᱜ, ᱥᱟᱹᱣᱲᱤ ᱮᱢᱟᱱ ᱮᱢᱟᱱ ᱫᱟᱨᱮ ᱱᱟᱹᱲᱤ ᱠᱚᱠᱚ ᱫᱟᱨᱮ ᱦᱚᱪᱚ ᱠᱮᱫᱟ᱾ ᱤᱱᱟᱹ ᱛᱟᱭᱱᱚᱢ ᱢᱟᱨᱟᱝ ᱵᱩᱨᱩ ᱫᱚ ᱦᱟᱸᱥ ᱦᱟᱸᱥᱞᱤ ᱵᱤᱞᱤ ᱠᱷᱚᱱ ᱚᱢᱚᱱ ᱟᱠᱟᱱ ᱩᱱᱠᱤᱱ ᱢᱟᱱᱣᱟ ᱦᱚᱯᱚᱱ ᱫᱚ ᱥᱟᱜᱟᱫ ᱵᱩᱴᱟᱹ, ᱡᱟᱹᱱᱩᱢ ᱫᱷᱩᱣᱟᱹ, ᱵᱤᱪᱠᱚᱢ, ᱦᱤᱦᱤᱲᱤ ᱯᱤᱯᱤᱲᱤ ᱨᱮ ᱫᱚᱦᱚ ᱠᱮᱫ ᱠᱤᱱᱟ᱾ ᱚᱸᱰᱮ ᱜᱮ ᱩᱱᱠᱤᱱ ᱫᱚᱭ ᱧᱩᱛᱩᱢ ᱠᱮᱫ ᱠᱤᱱᱟ ᱟᱨᱮ ᱪᱷᱟᱹᱴᱭᱟᱹᱨ ᱠᱮᱫ ᱠᱤᱱᱟ᱾ ᱩᱱᱨᱮ ᱩᱱᱠᱤᱱᱟᱜ ᱧᱩᱛᱩᱢ ᱫᱚ ᱯᱤᱞᱪᱩ ᱦᱟᱲᱟᱢ, ᱯᱤᱞᱪᱩ ᱵᱩᱲᱦᱤ᱾ ᱱᱩᱠᱤᱱ ᱡᱮᱢᱚᱱ ᱠᱤᱱ ᱦᱟᱨᱟ ᱡᱩᱣᱟᱹᱱ ᱮᱱᱟ, ᱩᱱ ᱫᱚ ᱴᱷᱟᱹᱠᱩᱨ ᱴᱷᱟᱹᱠᱨᱟᱹᱱ ᱱᱩᱠᱤᱱ ᱠᱤᱱ ᱵᱟᱯᱞᱟ ᱠᱟᱜ ᱠᱤᱱᱟ᱾ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱤᱱ ᱮᱭᱟᱭ ᱠᱚᱲᱟ ᱟᱨ ᱮᱭᱟᱭ ᱠᱩᱲᱤ ᱠᱚ ᱦᱩᱭᱮᱱᱟ᱾ ᱩᱱᱠᱩ ᱮᱭᱟᱭ ᱠᱚᱲᱟ ᱠᱚᱣᱟᱜ ᱧᱩᱛᱩᱢ ᱫᱚ ᱫᱷᱩᱢᱟᱹ, ᱠᱟᱹᱨᱩ, ᱢᱟᱥᱟᱝ, ᱫᱟᱥ, ᱯᱟᱹᱨᱟᱹᱣ, ᱛᱷᱚᱨ ᱟᱨ ᱛᱷᱚᱨᱚᱯ᱾ ᱚᱱᱠᱟᱜᱮ ᱮᱭᱟᱭ ᱠᱩᱲᱤ ᱠᱚᱣᱟᱜ ᱧᱩᱛᱩᱢ ᱫᱚ ᱦᱤᱥᱤ, ᱰᱩᱢᱱᱤ, ᱪᱷᱤᱛᱟᱹ, ᱠᱟᱹᱯᱨᱤ, ᱫᱟᱱᱜᱤ, ᱯᱩᱲᱜᱤ ᱟᱨ ᱥᱚᱞᱢᱟ᱾ ᱩᱱᱠᱤᱱ ᱨᱤᱱ ᱵᱚᱝᱥᱚ ᱜᱮ ᱦᱚᱲ ᱫᱚ ᱡᱚᱠᱷᱚᱱ ᱱᱩᱠᱩ ᱜᱮ ᱥᱟᱸᱜᱮ ᱤᱫᱤᱭᱮᱱᱟ, ᱩᱱ ᱥᱟᱥᱟᱝ ᱵᱮᱲᱟ ᱡᱟᱹᱨᱯᱤ ᱫᱤᱥᱚᱢ, ᱟᱭᱨᱮ ᱫᱤᱥᱚᱢ, ᱠᱚᱭᱲᱟ ᱫᱤᱥᱚᱢ, ᱪᱟᱹᱭ ᱫᱤᱥᱚᱢ, ᱪᱟᱢᱯᱟ ᱫᱤᱥᱚᱢ ᱮᱢᱟᱱ ᱮᱢᱟᱱ ᱫᱤᱥᱚᱢ ᱠᱚᱨᱮ ᱠᱚ ᱛᱟᱦᱮᱸᱭᱮᱱᱟ᱾ ᱩᱱ 12 ᱯᱟᱹᱨᱥᱤ ᱨᱮᱠᱚ ᱦᱟᱹᱴᱤᱧᱮᱱᱟ ᱟᱨ 12 ᱜᱚᱴᱟᱝ ᱜᱟᱲ ᱠᱚ ᱵᱮᱱᱟᱣ ᱠᱮᱫᱟ᱾ ᱚᱱᱟ ᱞᱮᱠᱟᱛᱮ ᱦᱟᱸᱥᱫᱟ ᱠᱚᱣᱟᱜ ᱫᱚ ᱠᱩᱴᱟᱹᱢᱯᱩᱨᱤ ᱜᱟᱲ, ᱢᱩᱨᱢᱩ ᱠᱚᱣᱟᱜ ᱫᱚ ᱪᱟᱢᱯᱟ ᱜᱟᱲ, ᱥᱚᱨᱮᱱ ᱠᱚᱣᱟᱜ ᱫᱚ ᱪᱟᱭ ᱜᱟᱲ, ᱢᱟᱹᱱᱰᱤ ᱠᱚᱣᱟᱜ ᱫᱚ ᱵᱟᱫᱚᱞᱤ ᱜᱟᱲ, ᱠᱤᱥᱠᱩ ᱠᱚᱣᱟᱜ ᱫᱚ ᱠᱚᱭᱰᱟ ᱜᱟᱲ, ᱴᱩᱰᱩ ᱠᱚᱣᱟᱜ ᱫᱚ ᱵᱟᱱᱥᱟᱨᱤᱭᱟᱹ ᱜᱟᱲ, ᱦᱮᱢᱵᱨᱚᱢ ᱠᱚᱣᱟᱜ ᱫᱚ ᱠᱷᱟᱭᱨᱤ ᱜᱟᱲ, ᱵᱟᱥᱠᱮ ᱠᱚᱣᱟᱜ ᱫᱚ ᱦᱟᱨᱵᱟᱞᱚᱭᱚᱝ ᱜᱟᱲ, ᱯᱟᱹᱣᱨᱤᱭᱟᱹ ᱠᱚᱣᱟᱜ ᱫᱚ ᱵᱟᱢᱟ ᱜᱟᱲ, ᱪᱚᱬᱮ ᱠᱚᱣᱟᱜ ᱫᱚ ᱡᱟᱸᱜᱮ ᱠᱚᱸᱰᱮ ᱜᱟᱲ ᱟᱨ ᱵᱮᱫᱮᱭᱟ ᱠᱚᱣᱟᱜ ᱫᱚ ᱦᱚᱞᱚᱝ ᱜᱟᱰᱟ ᱜᱟᱲ ᱛᱟᱦᱮᱸ ᱠᱟᱱᱟ᱾ ᱤᱱᱟᱹ ᱛᱟᱭᱱᱚᱢ ᱱᱩᱠᱩ ᱫᱚ ᱛᱚᱲᱮ ᱜᱟᱲ ᱯᱩᱠᱷᱩᱨᱤ, ᱵᱟᱦᱟ ᱜᱚᱲᱮ, ᱵᱟᱸᱫᱮᱞᱟ, ᱮᱭᱟᱭ ᱱᱟᱹᱭ, ᱜᱟᱝ ᱱᱟᱹᱭ, ᱥᱩᱲᱟᱹ ᱱᱟᱹᱭ, ᱥᱤᱨᱚ ᱱᱟᱹᱭ ᱫᱤᱥᱚᱢ, ᱥᱤᱠᱟᱹᱨ ᱫᱤᱥᱚᱢ ᱥᱮᱫ ᱛᱮ ᱥᱟᱛ ᱫᱤᱥᱚᱢ ᱛᱮᱠᱚ ᱥᱮᱴᱮᱨᱮᱱᱟ᱾ ᱱᱚᱣᱟ ᱥᱟᱛ ᱫᱤᱥᱚᱢ ᱠᱷᱚᱱ ᱜᱮ ᱱᱩᱠᱩ ᱥᱟᱱᱛᱟᱲ ᱠᱚ ᱧᱩᱛᱩᱢ ᱟᱫ ᱠᱚᱣᱟ᱾ ᱟᱫᱚ ᱟᱹᱫᱱᱟᱝ ᱥᱟᱶᱦᱮᱫ ᱨᱮᱜᱮ, ᱢᱮᱱᱢᱟ ᱥᱟᱱᱛᱟᱲᱤ ᱦᱚᱲ ᱥᱟᱶᱦᱮᱫ ᱨᱮ ᱦᱚᱲ ᱠᱟᱛᱷᱟ, ᱦᱚᱲ ᱠᱟᱹᱦᱱᱤ, ᱵᱤᱱᱛᱤ ᱵᱟᱠᱷᱮᱬ, ᱥᱮᱨᱮᱧ ᱫᱩᱨᱟᱹᱝ, ᱠᱩᱫᱩᱢ ᱠᱟᱹᱦᱱᱤ ᱧᱟᱢ ᱟᱠᱟᱱᱟ᱾ ᱥᱟᱱᱛᱟᱲᱤ ᱟᱹᱫᱱᱟᱝ ᱥᱟᱶᱦᱮᱫ ᱨᱮᱜᱮ ᱡᱚᱢᱥᱤᱢ ᱵᱤᱱᱛᱤ, ᱠᱟᱨᱟᱢ ᱵᱤᱱᱛᱤ, ᱵᱟᱯᱞᱟ ᱵᱤᱱᱛᱤ ᱠᱟᱛᱷᱟ ᱠᱚ, ᱞᱟᱠᱪᱟᱨ ᱥᱮᱨᱮᱧ ᱠᱚ ᱧᱟᱢ ᱟᱠᱟᱫᱟ᱾ ᱛᱟᱞᱟᱱᱟᱝ ᱢᱟᱱᱮ ᱢᱚᱫᱽᱫᱷᱚᱠᱟᱞ, 1855 ᱠᱷᱚᱱ 1947 ᱥᱟᱞ ᱫᱷᱟᱹᱵᱤᱡ᱾ ᱛᱟᱞᱟᱱᱟᱝ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱟᱲᱟᱝ ᱛᱟᱞᱟᱱᱟᱝ, ᱛᱟᱭᱚᱢ ᱛᱟᱞᱟᱱᱟᱝ᱾ 1855 ᱠᱷᱚᱱ 1947 ᱥᱟᱞ ᱫᱷᱟᱹᱵᱤᱡ ᱫᱚ ᱥᱟᱱᱛᱟᱲᱤ ᱥᱟᱶᱦᱮᱫ ᱱᱟᱜᱟᱢ ᱨᱮ ᱢᱟᱲᱟᱝ ᱛᱟᱞᱟᱱᱟᱝ ᱥᱟᱶᱦᱮᱫ ᱠᱚ ᱢᱮᱛᱟᱜ ᱠᱟᱱᱟ᱾ ᱱᱚᱣᱟ ᱱᱟᱝ ᱠᱷᱚᱱ ᱜᱮ ᱥᱟᱱᱛᱟᱲᱤ ᱛᱮ ᱚᱞ ᱥᱟᱶᱦᱮᱫ ᱥᱮ ᱞᱤᱠᱷᱤᱛᱚ ᱥᱟᱶᱦᱮᱫ ᱫᱚ ᱮᱛᱚᱦᱚᱵ ᱞᱮᱱ ᱛᱟᱦᱮᱸ ᱠᱟᱱᱟ᱾ ᱮᱱᱛᱮ ᱨᱮᱦᱚᱸ ᱛᱟᱞᱟᱱᱟᱝ ᱥᱟᱶᱦᱮᱫ ᱨᱮᱱᱟᱜ ᱱᱟᱯᱟᱭ ᱛᱮ ᱛᱩᱱᱠᱷᱤ ᱞᱮᱠᱷᱟᱱ ᱵᱟᱲᱟᱭ ᱧᱟᱢᱚᱜᱼᱟ ᱡᱮ ᱱᱚᱣᱟ ᱱᱟᱝ ᱦᱚᱸ ᱵᱟᱨ ᱦᱟᱹᱴᱤᱧ ᱛᱮ ᱦᱟᱹᱴᱤᱧ ᱫᱟᱲᱮᱭᱟᱜᱼᱟ, ᱢᱟᱲᱟᱝ ᱛᱟᱞᱟᱱᱟᱝ ᱟᱨ ᱛᱟᱭᱚᱢ ᱛᱟᱞᱟᱱᱟᱝ᱾ ᱢᱟᱲᱟᱝ ᱛᱟᱞᱟᱱᱟᱝ ᱥᱟᱶᱦᱮᱫ, ᱢᱤᱥᱚᱱᱟᱨᱤ ᱠᱟᱞ, 1855 ᱠᱷᱚᱱ 1890᱾ ᱢᱟᱲᱟᱝ ᱛᱟᱞᱟᱱᱟᱝ ᱥᱟᱶᱦᱮᱫ ᱮᱛᱚᱦᱚᱵ ᱨᱮ ᱢᱤᱥᱚᱱᱟᱨᱤ ᱠᱚᱫᱚ ᱟᱠᱚᱣᱟᱜ ᱠᱷᱨᱤᱥᱴᱟᱱ ᱫᱷᱚᱨᱢᱚ ᱯᱨᱚᱪᱟᱨ ᱞᱟᱹᱜᱤᱫ ᱛᱮᱜᱮ ᱦᱮᱡ ᱞᱮᱱ ᱛᱟᱦᱮᱸ ᱠᱟᱱᱟ᱾ ᱚᱱᱟ ᱞᱟᱹᱜᱤᱫ ᱛᱮ ᱩᱱᱠᱩ ᱫᱚ ᱥᱟᱱᱛᱟᱲᱤ ᱯᱟᱹᱨᱥᱤ ᱨᱚᱲ ᱦᱚᱸ ᱥᱮᱬᱟ ᱠᱮᱫᱟ ᱠᱚ, ᱨᱚᱱᱚᱲ, ᱚᱞ ᱠᱮᱫᱟ ᱠᱚ ᱰᱤᱠᱥᱱᱟᱨᱤ᱾ ᱢᱮᱱᱠᱷᱟᱱ ᱥᱟᱱᱛᱟᱲᱤ ᱥᱟᱶᱦᱮᱫ ᱨᱮᱱᱟᱜ ᱨᱟᱥᱟ ᱡᱚᱠᱷᱚᱱ ᱠᱚ ᱪᱮᱯᱮᱡ ᱧᱟᱢ ᱠᱮᱫᱟ, ᱮᱱᱠᱷᱟᱱ ᱩᱱᱠᱩ ᱫᱚ ᱱᱟᱱᱟ ᱦᱩᱱᱟᱹᱨ ᱦᱚᱲ ᱥᱮᱨᱮᱧ, ᱦᱚᱲ ᱠᱟᱹᱦᱱᱤ, ᱵᱤᱱᱛᱤ ᱵᱟᱠᱷᱮᱬ, ᱢᱮᱱ ᱠᱟᱛᱷᱟ, ᱵᱷᱮᱱᱛᱟ ᱠᱟᱛᱷᱟ, ᱠᱩᱫᱩᱢ ᱮᱢᱟᱱ ᱛᱩᱢᱟᱹᱞ ᱠᱚ ᱪᱷᱩᱴᱟᱹᱣ ᱮᱱᱟ᱾ ᱚᱱᱟ ᱥᱟᱶ ᱥᱟᱶ ᱥᱟᱱᱛᱟᱲ ᱠᱚᱣᱟᱜ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ ᱥᱟᱱᱟᱢ ᱛᱩᱢᱟᱹᱞ ᱠᱚ ᱮᱦᱚᱵ ᱮᱱᱟ᱾ ᱢᱤᱥᱚᱱᱟᱨᱤ ᱢᱩᱫᱽᱨᱮ ᱡᱷᱚᱛᱚ ᱠᱷᱚᱱ ᱢᱟᱲᱟᱝ ᱛᱮᱫ ᱨᱮᱵᱷᱟᱨᱮᱱᱰ ᱡᱤᱨᱤᱢᱤᱭᱳ ᱯᱷᱤᱞᱤᱯᱥ 1838 ᱥᱟᱞ ᱨᱮ ᱩᱲᱤᱥᱥᱟ ᱨᱮᱱᱟᱜ ᱡᱚᱞᱮᱥᱥᱚᱨ ᱨᱮ ᱟᱢᱮᱨᱤᱠᱟᱱ ᱵᱮᱯᱴᱤᱥᱴ ᱢᱤᱥᱚᱱ ᱛᱷᱟᱯᱚᱱ ᱞᱮᱫ ᱛᱟᱦᱮᱸ ᱠᱟᱱᱟ᱾ ᱢᱮᱱᱟᱠᱚ ᱡᱮᱨᱢᱤᱭᱳ ᱯᱷᱤᱞᱤᱯᱥ ᱥᱟᱦᱮᱵᱽ ᱫᱚ 1845 ᱥᱟᱞ ᱨᱮ ᱦᱚᱲ ᱥᱮᱨᱮᱧ ᱛᱩᱢᱟᱹᱞ ᱠᱟᱛᱮ ᱩᱪᱷᱟᱹᱱ ᱞᱮᱫ ᱛᱟᱦᱮᱸ ᱠᱟᱱᱟ᱾ ᱢᱮᱱᱠᱷᱟᱱ ᱚᱱᱟ ᱯᱩᱛᱷᱤ ᱫᱚ ᱵᱟᱝ ᱧᱟᱢ ᱟᱠᱟᱱᱟ᱾ ᱚᱱᱠᱟᱜᱮ ᱩᱱᱤ ᱫᱚ 1852 ᱥᱟᱞ ᱨᱮ An Introduction to the Santali Language ᱧᱩᱛᱩᱢ ᱛᱮ ᱨᱚᱱᱚᱲ ᱯᱩᱛᱷᱤ ᱯᱟᱨᱥᱟᱞ ᱠᱮᱫᱟ᱾ ᱱᱤᱭᱟᱹ ᱛᱟᱭᱱᱚᱢ ᱪᱟᱨᱪ ᱢᱤᱥᱚᱱᱟᱨᱤ ᱥᱠᱚᱴ, ᱪᱮᱫ ᱠᱟᱱᱟ, ᱥᱳᱥᱟᱭᱴᱤ ᱠᱳᱞᱠᱟᱛᱟ ᱨᱤᱱᱤᱡ E.L. ᱯᱩᱠᱥᱮᱞ ᱫᱚ 1868 ᱥᱟᱞ ᱨᱮ A Vocabulary of the Santali Language ᱯᱟᱨᱥᱟᱞ ᱠᱮᱫᱟᱭ᱾ 1899 ᱥᱟᱞ ᱨᱮ ᱨᱮᱵᱷᱟᱨᱮᱱᱰ E. ᱠᱳᱞ ᱟᱜ ᱥᱟᱱᱛᱷᱟᱞᱤ ᱤᱝᱞᱤᱥ ᱰᱤᱠᱥᱱᱟᱨᱤ ᱯᱩᱛᱷᱤ ᱫᱚ ᱥᱟᱱᱛᱷᱟᱞ ᱢᱤᱥᱚᱱ ᱯᱨᱮᱥ, ᱯᱩᱠᱷᱩᱨᱤᱭᱟᱹ ᱠᱷᱚᱱ ᱯᱟᱨᱥᱟᱞ ᱮᱱᱟ᱾ ᱚᱱᱠᱟᱜᱮ E.G. ᱢᱮᱱ ᱫᱚ ᱥᱟᱱᱛᱟᱲᱤ ᱥᱮᱨᱮᱧ ᱟᱨ ᱠᱟᱹᱦᱱᱤ ᱠᱚ ᱥᱟᱯᱲᱟᱣ ᱠᱟᱛᱮ 1868 ᱥᱟᱞ ᱨᱮ ᱥᱟᱱᱛᱟᱞᱤ ᱮ ᱡᱩᱴᱷᱮ ᱥᱟᱱᱛᱟᱞᱤ ᱯᱩᱛᱷᱤ ᱯᱟᱨᱥᱟᱞ ᱠᱮᱫᱟ᱾ 1873 ᱥᱟᱞ ᱨᱮ ᱨᱮᱵᱷᱟᱨᱮᱱᱰ L.O. ᱥᱠᱨᱤᱯᱥᱨᱩᱰ ᱫᱚ A Grammar of the Santali Language ᱯᱩᱛᱷᱤ ᱯᱟᱨᱥᱟᱞ ᱠᱮᱫᱟ᱾ ᱱᱩᱭ ᱫᱚ ᱢᱤᱫ ᱯᱩᱨᱩᱫᱷᱩᱞ ᱥᱟᱱᱛᱟᱲ ᱜᱩᱨᱩ ᱠᱚᱞᱮᱭᱟᱱ ᱥᱟᱱᱛᱟᱲ ᱠᱚᱣᱟᱜ ᱡᱟᱱᱟᱢ ᱠᱟᱛᱷᱟ ᱠᱚ, ᱵᱟᱯᱞᱟ ᱠᱟᱛᱷᱟ ᱠᱚ, ᱟᱹᱨᱤᱪᱟᱹᱞᱤ, ᱞᱟᱭᱼᱞᱟᱠᱪᱟᱨ ᱠᱟᱛᱷᱟ ᱠᱚ ᱟᱸᱡᱚᱢ ᱠᱟᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱧᱩᱛᱩᱢ ᱛᱮ 1847 ᱥᱟᱞ ᱨᱮ ᱩᱪᱷᱟᱹᱱ ᱠᱮᱫᱟᱭ᱾ ᱱᱚᱣᱟ ᱯᱩᱛᱷᱤ ᱨᱮ ᱵᱮᱱᱟᱣ ᱨᱮ ᱟᱨ ᱢᱤᱫᱴᱟᱝ ᱥᱟᱱᱛᱟᱲ ᱜᱩᱨᱩ ᱡᱩᱜᱤ ᱦᱟᱲᱟᱢᱟᱜ ᱟᱹᱰᱤ ᱜᱮ ᱜᱚᱲᱚ ᱢᱮᱱᱟᱜᱼᱟ᱾ ᱱᱚᱝᱠᱟ ᱞᱮᱠᱟ ᱦᱚᱛᱮᱛᱮ ᱥᱟᱱᱛᱟᱲᱤ ᱯᱩᱛᱷᱤ ᱠᱚᱨᱮᱱᱟᱜ ᱢᱟᱹᱱ ᱛᱟᱦᱮᱸ ᱠᱟᱱᱟ ᱟᱨ ᱩᱪᱷᱟᱹᱱᱚᱜ ᱠᱟᱱ ᱛᱟᱦᱮᱸ ᱠᱟᱱᱟ᱾ ᱨᱮᱵᱷᱟᱨᱮᱱᱰ ᱯᱤ.ᱳ. ᱵᱳᱰᱤᱝ ᱥᱟᱦᱮᱵᱽ ᱦᱚᱸ ᱥᱟᱱᱛᱟᱲᱤ ᱯᱟᱹᱨᱥᱤ ᱥᱟᱶᱦᱮᱫ ᱞᱟᱦᱟᱱᱛᱤ ᱦᱚᱪᱚ ᱞᱟᱹᱜᱤᱫ ᱟᱭᱢᱟ ᱯᱩᱛᱷᱤᱭ ᱚᱞ ᱟᱠᱟᱫᱟ᱾ 1890 ᱥᱟᱞ ᱨᱮ ᱦᱚᱲ ᱦᱚᱯᱚᱱ ᱨᱮᱱ ᱯᱮᱲᱟ ᱟᱨ ᱯᱮᱲᱟ ᱦᱚᱲ ᱧᱩᱛᱩᱢᱟᱱ ᱵᱟᱨᱭᱟ ᱯᱩᱛᱷᱤ ᱥᱟᱱᱛᱟᱲᱤ ᱯᱟᱛᱷᱟᱢ ᱦᱚᱸᱭ ᱥᱟᱯᱲᱟᱣ ᱞᱮᱫ ᱛᱟᱦᱮᱸ ᱠᱟᱱᱟ᱾ ᱢᱮᱱᱠᱷᱟᱱ ᱱᱚᱣᱟ ᱨᱮᱫᱚ ᱤᱥᱟᱹᱭ ᱥᱟᱞᱟᱜ ᱥᱟᱹᱜᱟᱹᱭ ᱟᱱᱟᱜ ᱥᱮᱨᱮᱧ, ᱵᱷᱚᱡᱚᱱ ᱮᱢᱟᱱᱟᱜ ᱥᱟᱱᱛᱟᱲᱤ ᱛᱮ ᱛᱚᱨᱡᱚᱢᱟ ᱠᱟᱛᱮ ᱩᱪᱷᱟᱹᱱ ᱟᱠᱟᱱᱟ᱾ ᱵᱳᱰᱤᱝ ᱥᱟᱦᱮᱵᱽ ᱫᱚ 1925 ᱥᱟᱞ ᱠᱷᱚᱱ 1929 ᱥᱟᱞ ᱫᱷᱟᱹᱵᱤᱡ ᱟᱭᱢᱟ ᱯᱩᱛᱷᱤ ᱠᱚᱭ ᱩᱪᱷᱟᱹᱱ ᱟᱠᱟᱫᱟ᱾ A Chapter of Santali Factor ᱫᱚ ᱱᱚᱨᱣᱮ ᱠᱷᱚᱱᱮ ᱩᱪᱷᱟᱹᱱ ᱟᱠᱟᱫᱟ᱾ ᱫᱚᱥᱟᱨ ᱢᱚᱦᱚᱛ ᱯᱮᱨᱮᱡ ᱟᱱᱟᱜ ᱠᱟᱹᱢᱤ ᱛᱟᱭᱱᱚᱢ A Santali Dictionary, Santali English ᱥᱟᱵᱟᱫ ᱠᱳᱥ, Material for Santali Grammar, A Santali Grammar for Beginners ᱮᱢᱟᱱ ᱮᱢᱟᱱ ᱯᱩᱛᱷᱤ ᱠᱚᱫᱚ ᱨᱳᱢᱟᱱ ᱞᱤᱯᱤ ᱛᱮ ᱟᱨ ᱤᱝᱨᱮᱡᱤ ᱯᱟᱹᱨᱥᱤ ᱛᱮᱭ ᱩᱪᱷᱟᱹᱱ ᱟᱠᱟᱫᱟ᱾ ᱱᱚᱣᱟ ᱵᱮᱜᱚᱨ ᱨᱮᱵᱷᱟᱨᱮᱱᱰ ᱮᱞ.ᱮᱭᱤᱪ. ᱵᱳᱢᱯᱟᱥ ᱫᱚ 1909 ᱥᱟᱞ ᱨᱮ Folklore at the Santhal Parganas ᱧᱩᱛᱩᱢᱟᱱ ᱯᱩᱛᱷᱤ ᱩᱪᱷᱟᱹᱱ ᱟᱠᱟᱫᱟ᱾ ᱱᱚᱣᱟ ᱨᱮᱫᱚ 185ᱴᱤ ᱦᱚᱲ ᱠᱟᱹᱦᱱᱤ ᱠᱚ ᱢᱮᱱᱟᱜᱼᱟ᱾ ᱰᱚᱠᱴᱚᱨ ᱮᱱᱰᱨᱤᱭᱩ ᱠᱮᱢᱯᱵᱮᱞ ᱫᱚ ᱯᱩᱠᱷᱩᱨᱤᱭᱟᱹ ᱢᱤᱥᱚᱱ ᱨᱤᱱᱤᱡ ᱯᱟᱹᱨᱤ ᱫᱮᱣᱟ ᱦᱟᱸᱥᱫᱟ ᱥᱟᱞᱟᱜ ᱡᱚᱯᱲᱟᱣ ᱠᱟᱛᱮ ᱥᱟᱱᱛᱟᱲᱤ ᱯᱟᱹᱨᱥᱤ ᱥᱟᱶᱦᱮᱫ ᱪᱮᱛᱟᱱ ᱟᱹᱰᱤ ᱠᱤᱱ ᱠᱟᱹᱢᱤ ᱟᱠᱟᱫᱟ᱾ ᱩᱱᱠᱤᱱ ᱫᱚ ᱯᱟᱦᱟ ᱯᱩᱦᱩ, ᱯᱤᱭᱟᱝ ᱯᱟᱭᱟᱝ ᱮᱢᱟᱱ ᱯᱩᱛᱷᱤ ᱠᱤᱱ ᱛᱮᱭᱟᱨ ᱩᱪᱷᱟᱹᱱ ᱟᱠᱟᱫᱟ᱾ ᱠᱮᱢᱯᱵᱮᱞ ᱥᱟᱦᱮᱵᱽ ᱫᱚ 1890 ᱥᱟᱞ ᱨᱮ ᱢᱤᱫ ᱥᱟᱱᱛᱟᱲᱤ ᱯᱟᱛᱷᱟᱢ ᱩᱪᱷᱟᱹᱱ ᱟᱠᱟᱫᱟᱭ᱾ ᱱᱚᱣᱟ ᱨᱮᱦᱚᱸ ᱤᱥᱟᱹᱭ ᱫᱷᱚᱨᱚᱢ ᱥᱟᱞᱟᱜ ᱥᱟᱹᱜᱟᱹᱭᱟᱱ ᱠᱟᱛᱷᱟ ᱠᱚᱜᱮ ᱵᱮᱥᱤ ᱢᱮᱱᱟᱜᱼᱟ᱾ ᱠᱮᱢᱯᱵᱮᱞ ᱥᱟᱦᱮᱵᱽ 1890 ᱥᱟᱞ ᱨᱮ ᱥᱟᱱᱛᱟᱲᱤ ᱤᱝᱨᱮᱡᱤ ᱟᱨ ᱤᱝᱨᱮᱡᱤ ᱥᱟᱱᱛᱟᱲᱤ ᱥᱟᱵᱟᱫ ᱠᱚᱦᱚᱸ ᱥᱮ ᱥᱟᱵᱟᱫ ᱢᱩᱨᱟᱹᱭ ᱮ ᱩᱪᱷᱟᱹᱱ ᱟᱠᱟᱫᱟ᱾ ᱨᱮᱵᱷᱟᱨᱮᱱᱰ ᱨᱟᱥᱢᱩᱥᱮᱱ ᱨᱳᱡᱽᱞᱮᱱᱰ The Santhal Mission of Northern Church ᱠᱷᱚᱱ 1949 ᱥᱟᱞ ᱨᱮ ᱦᱚᱲ ᱨᱚᱲ ᱨᱮᱭᱟᱜ ᱵᱮᱭᱟᱠᱚᱨᱚᱱ ᱥᱟᱱᱛᱟᱲᱤ ᱯᱟᱹᱨᱥᱤ ᱛᱮᱭ ᱩᱪᱷᱟᱹᱱ ᱟᱠᱟᱫᱟ᱾ ᱨᱚᱵᱟᱨ ᱠᱟᱨᱴᱟᱥ ᱫᱚ 1935 ᱥᱟᱞ ᱨᱮ ᱥᱟᱱᱛᱟᱲ ᱠᱚᱣᱟᱜ ᱡᱤᱭᱚᱱ ᱥᱟᱞᱟᱜ ᱥᱟᱹᱜᱟᱹᱭ ᱫᱚᱦᱚ ᱟᱱᱟᱜ ᱤᱝᱨᱮᱡᱤ ᱢᱤᱫ ᱠᱟᱹᱛᱷᱱᱤ ᱦᱟᱲᱢᱟᱥ ᱵᱷᱤᱞᱮᱡᱽ ᱩᱪᱷᱟᱹᱱ ᱟᱠᱟᱫᱟᱭ᱾ ᱱᱚᱣᱟ ᱯᱩᱛᱷᱤ ᱜᱮ ᱛᱟᱭᱚᱢ ᱛᱮ ᱨᱩᱵᱤᱱ ᱨᱳᱥᱮᱱ ᱠᱤᱥᱠᱩ ᱨᱟᱯᱟᱡᱽ ᱫᱚ ᱦᱟᱲᱢᱟ ᱟᱹᱛᱩ ᱧᱩᱛᱩᱢ ᱛᱮ ᱥᱟᱱᱛᱟᱲᱤ ᱛᱮ ᱛᱚᱨᱡᱚᱢᱟ ᱟᱠᱟᱫᱟᱭ 1946 ᱥᱟᱞ ᱨᱮ᱾ ᱥᱮᱨ ᱰᱟᱵᱽᱞᱤᱭᱩ ᱡᱤ ᱟᱨᱪᱟᱨ ᱢᱚᱦᱟᱥᱚᱭ ᱫᱚ 1946 ᱥᱟᱞ ᱨᱮ ᱦᱚᱲ ᱥᱮᱨᱮᱧ ᱯᱩᱛᱷᱤ ᱨᱳᱢᱟᱱ ᱞᱤᱯᱤ ᱛᱮᱭ ᱩᱪᱷᱟᱹᱱ ᱟᱠᱟᱫᱟ᱾ ᱥᱟᱱᱛᱟᱲᱤ ᱥᱟᱶᱦᱮᱫ ᱱᱟᱜᱟᱢ ᱨᱮ ᱫᱤᱥᱟᱹᱜᱼᱟ ᱡᱮ ᱛᱟᱞᱟᱱᱟᱝ ᱥᱟᱶᱦᱮᱫ ᱨᱮᱱᱟᱜ ᱢᱟᱲᱟᱝ ᱛᱟᱞᱟᱱᱟᱝ ᱫᱚ ᱥᱮ ᱯᱩᱨᱵᱚ ᱢᱚᱫᱽᱫᱷᱚᱠᱟᱞ ᱫᱚ ᱤᱥᱟᱹᱭ ᱢᱤᱥᱚᱱᱟᱨᱤ ᱠᱚ ᱦᱚᱛᱮᱛᱮ ᱥᱟᱯᱲᱟᱣ ᱥᱮᱨᱮᱧ, ᱠᱟᱹᱦᱱᱤ ᱟᱨ ᱨᱚᱱᱚᱲ ᱥᱟᱱᱛᱟᱲᱤ ᱯᱟᱹᱨᱥᱤ ᱥᱮᱫᱟᱭ ᱞᱟᱹᱜᱤᱫ ᱨᱚᱱᱚᱲ ᱨᱮᱱᱟᱜ ᱯᱩᱛᱷᱤ ᱦᱚᱸᱠᱚ ᱛᱮᱭᱟᱨ ᱟᱠᱟᱫᱟ᱾ ᱥᱟᱱᱛᱟᱲᱤ ᱥᱮᱪᱮᱫ ᱥᱟᱶᱦᱮᱫ ᱨᱮᱱᱟᱜ ᱚᱞ ᱮᱛᱚᱦᱚᱵ ᱫᱚ ᱱᱚᱣᱟ ᱢᱟᱲᱟᱝ ᱛᱟᱞᱟᱱᱟᱝ ᱥᱟᱶᱦᱮᱫ ᱱᱚᱝᱠᱟ ᱜᱮ ᱦᱩᱭ ᱟᱠᱟᱱᱟ᱾ ᱛᱟᱭᱚᱢ ᱛᱟᱞᱟᱱᱟᱝ ᱠᱷᱮᱨᱣᱟᱞ ᱚᱵᱚᱛᱟᱨ 1890 ᱠᱷᱚᱱ 1947 ᱢᱤᱥᱚᱱᱟᱨᱤ ᱚᱵᱚᱛᱟᱨ ᱪᱟᱵᱟ ᱛᱟᱭᱱᱚᱢ ᱥᱟᱱᱛᱟᱲ ᱠᱚᱣᱟᱜ ᱟᱠᱚᱣᱟᱜ ᱠᱩᱨᱩᱢᱩᱴᱩ ᱛᱮ ᱥᱟᱶᱦᱮᱫ ᱪᱟᱨᱪᱟ ᱠᱚ ᱮᱛᱚᱦᱚᱵ ᱮᱱᱟ᱾ ᱱᱚᱣᱟ ᱥᱟᱶᱦᱮᱫ ᱠᱟᱹᱢᱤ ᱨᱮ ᱡᱟᱦᱟᱸᱭ ᱜᱚᱢᱠᱮᱭᱟᱜ ᱧᱩᱛᱩᱢ ᱯᱳᱭᱞᱳ ᱦᱤᱡᱩᱜᱼᱟ, ᱩᱱᱤ ᱫᱚᱭ ᱦᱩᱭᱩᱜ ᱠᱟᱱᱟ ᱢᱟᱹᱡᱷᱤ ᱨᱟᱢᱫᱟᱥ ᱴᱩᱰᱩ᱾ ᱟᱨ ᱩᱱᱤᱜᱮ ᱡᱷᱚᱛᱚ ᱠᱷᱚᱱ ᱢᱟᱲᱟᱝ ᱛᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱩᱪᱷᱟᱹᱱ ᱞᱮᱫ ᱛᱟᱦᱮᱸ ᱠᱟᱱᱟ᱾ ᱟᱨ 1854 ᱥᱟᱞ ᱨᱮᱫᱚ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱥᱮᱨᱢᱟ ᱠᱟᱱᱛᱮ ᱱᱚᱣᱟ ᱫᱚ ᱠᱷᱮᱨᱣᱟᱞ ᱚᱵᱚᱛᱟᱨ ᱧᱩᱛᱩᱢ ᱛᱮᱠᱚ ᱵᱟᱲᱟᱭ ᱠᱟᱱ ᱛᱟᱦᱮᱸ ᱠᱟᱱᱟ᱾ ᱱᱤᱭᱟᱹ ᱚᱠᱛᱚ ᱜᱮ ᱥᱟᱱᱛᱟᱲ ᱠᱚᱫᱚ ᱠᱷᱮᱨᱣᱟᱞ ᱧᱩᱛᱩᱢ ᱛᱮᱠᱚ ᱵᱟᱲᱟᱭ ᱠᱟᱱ ᱛᱟᱦᱮᱸ ᱠᱟᱱᱟ᱾ ᱢᱟᱹᱡᱷᱤ ᱨᱟᱢᱫᱟᱥ ᱴᱩᱰᱩ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱡᱷᱚᱛᱚ ᱠᱷᱚᱱ ᱢᱟᱲᱟᱝ ᱛᱮ 1882 ᱥᱟᱞ ᱨᱮ ᱵᱟᱝᱞᱟ ᱪᱤᱠᱤ ᱪᱷᱟᱯᱟ ᱯᱟᱨᱥᱟᱞ ᱞᱮᱱ ᱛᱟᱦᱮᱸ ᱠᱟᱱᱟ᱾ ᱱᱚᱣᱟ ᱛᱟᱭᱱᱚᱢ ᱛᱟᱞᱟᱱᱟᱝ ᱚᱠᱛᱚ ᱨᱮᱜᱮ ᱥᱟᱱᱛᱟᱲ ᱠᱚᱣᱟᱜ ᱥᱤᱨᱡᱚᱱ ᱫᱟᱲᱮᱛᱮ ᱚᱱᱚᱬᱦᱮ, ᱠᱟᱹᱦᱱᱤ, ᱜᱟᱭᱟᱱ, ᱥᱮᱨᱮᱧ ᱮᱢᱟᱱ ᱠᱚᱠᱚ ᱩᱪᱷᱟᱹᱱ ᱠᱮᱫᱟ᱾ 1948 ᱥᱟᱞ ᱨᱮ ᱨᱟᱢᱥᱩᱱᱫᱚᱨ ᱦᱮᱢᱵᱨᱚᱢ ᱦᱚᱛᱮᱛᱮ ᱢᱤᱫ ᱚᱱᱚᱞ ᱯᱩᱛᱷᱤ ᱠᱷᱮᱨᱣᱟᱞ ᱵᱚᱝᱥᱚ ᱫᱷᱚᱨᱚᱢ ᱫᱟᱜ ᱩᱪᱷᱟᱹᱱ ᱞᱮᱱ ᱛᱟᱦᱮᱸ ᱠᱟᱱᱟ᱾ ᱱᱤᱭᱟᱹ ᱥᱮᱨᱢᱟ ᱜᱮ ᱨᱟᱢᱥᱩᱱᱫᱚᱨ ᱥᱚᱨᱮᱱᱟᱜ ᱜᱟᱭᱟᱱ ᱯᱩᱛᱷᱤ ᱪᱷᱚᱛᱚᱨᱯᱚᱛᱤ ᱠᱤᱥᱠᱩ ᱨᱟᱡᱽ ᱩᱪᱷᱟᱹᱱ ᱞᱮᱱᱟ᱾ ᱥᱤᱨᱦᱤ ᱦᱚᱛᱮᱛᱮ ᱥᱟᱯᱲᱟᱣ ᱢᱟᱲᱟᱝ ᱥᱟᱱᱛᱟᱲᱤ ᱥᱟᱶᱦᱮᱫ ᱯᱟᱛᱷᱟᱢ ᱢᱟᱨᱥᱟᱞ ᱫᱚ ᱵᱟᱝᱞᱟ ᱞᱤᱯᱤ ᱛᱮ ᱯᱩᱨᱩᱵ ᱥᱤᱝᱵᱷᱩᱢ ᱡᱮᱞᱟ ᱨᱮᱱᱟᱜ ᱨᱟᱡᱽᱫᱚᱦᱟ ᱟᱛᱳ ᱨᱮ ᱩᱪᱷᱟᱹᱱ ᱞᱮᱱᱟ᱾ ᱱᱚᱣᱟ ᱞᱤᱯᱤ ᱛᱮ ᱯᱩᱨᱩᱵ ᱥᱤᱝᱵᱷᱩᱢ ᱡᱮᱞᱟ ᱨᱮᱱᱟᱜ ᱨᱟᱡᱽᱫᱚᱦᱟ ᱟᱛᱳ ᱢᱚᱱ ᱩᱪᱷᱟᱹᱱ ᱞᱮᱱᱟ᱾ ᱱᱚᱣᱟ ᱯᱟᱛᱷᱟᱫᱮᱨ ᱪᱩᱱᱠᱩ ᱨᱟᱢ ᱴᱩᱰᱩᱣᱟᱜ ᱩᱞ ᱪᱟᱹᱠᱛᱤ ᱧᱩᱛᱩᱢᱟᱱ ᱠᱟᱹᱦᱱᱤ ᱫᱚ ᱪᱮᱛᱟᱱ ᱫᱷᱟᱯ ᱨᱮᱱᱟᱜ ᱠᱟᱹᱦᱱᱤ ᱠᱟᱱᱟ᱾ ᱞᱟᱹᱠᱷᱟᱹᱭ ᱥᱚᱨᱮᱱ ᱦᱚᱛᱮᱛᱮ ᱢᱟᱲᱟᱝ ᱚᱞ ᱟᱠᱟᱱᱟ᱾ 1947 ᱥᱟᱞ ᱨᱮ ᱯᱟᱥᱴᱚᱨ ᱥᱚᱥᱴᱤᱥᱮᱱ ᱪᱟᱸᱫᱽ ᱢᱩᱨᱢᱩᱣᱟᱜ ᱟᱹᱛᱩ ᱠᱟᱹᱦᱱᱤ ᱯᱩᱛᱷᱤ ᱫᱚ ᱨᱳᱢᱟᱱ ᱞᱤᱯᱤ ᱛᱮ ᱪᱷᱟᱯᱟ ᱥᱚᱫᱚᱨ ᱞᱮᱱᱟ᱾ ᱨᱳᱢᱟᱱ ᱪᱤᱠᱤ ᱨᱮᱫᱚ 138ᱴᱤ ᱦᱚᱲ ᱠᱟᱹᱦᱱᱤ ᱩᱪᱷᱟᱹᱱ ᱟᱠᱟᱱᱟ᱾ ᱱᱚᱝᱠᱟ ᱜᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱹᱰᱤ ᱞᱮᱠᱟᱱ ᱥᱟᱱᱛᱟᱲᱤ ᱟᱹᱨᱤ ᱜᱟᱭᱟᱱ ᱚᱞ ᱠᱟᱛᱮ ᱫᱤᱥᱚᱢ ᱨᱤᱱ ᱦᱚᱲ ᱠᱚ ᱦᱚᱲᱮ ᱮᱵᱷᱮᱱ ᱞᱮᱫ ᱠᱚᱣᱟ᱾ ᱩᱱᱤ ᱚᱞᱟᱜ ᱯᱳᱭᱞᱳ ᱜᱟᱭᱟᱱ ᱯᱩᱛᱷᱤ ᱫᱚ ᱵᱤᱫᱩ ᱪᱟᱸᱫᱟᱱ 1942 ᱥᱟᱞ ᱨᱮ ᱵᱟᱝᱞᱟ ᱪᱤᱠᱤᱛᱮ ᱩᱪᱷᱟᱹᱱ ᱞᱮᱱ ᱛᱟᱦᱮᱸ ᱠᱟᱱᱟ᱾ ᱩᱱᱤᱭᱟᱜ ᱮᱴᱟᱜ ᱧᱩᱛᱩᱢᱟᱱ ᱜᱟᱭᱟᱱ ᱠᱚᱫᱚ ᱠᱷᱮᱨᱣᱟᱞ ᱵᱤᱨ, ᱫᱟᱲᱮ ᱜᱮ ᱫᱷᱚᱱ, ᱥᱤᱫᱩ ᱠᱟᱹᱱᱦᱩ ᱦᱩᱞ ᱮᱢᱟᱱ ᱮᱢᱟᱱ᱾ ᱨᱚᱜᱷᱩᱱᱟᱛᱷ ᱢᱩᱨᱢᱩ ᱫᱚ ᱥᱟᱱᱛᱟᱲᱤ ᱯᱟᱹᱨᱥᱤ ᱞᱟᱹᱜᱤᱫ ᱚᱞ ᱪᱤᱠᱤ ᱧᱩᱛᱩᱢᱟᱱ ᱯᱩᱛᱷᱤ ᱟᱨ ᱨᱚᱱᱚᱲ ᱯᱩᱛᱷᱤ ᱦᱚᱸᱭ ᱛᱮᱭᱟᱨ ᱞᱮᱫ ᱛᱟᱦᱮᱸ ᱠᱟᱱᱟ᱾ ᱚᱱᱠᱟᱜᱮ ᱥᱟᱱᱛᱟᱲᱤ ᱥᱟᱶᱦᱮᱫ ᱨᱤᱱᱤᱡ ᱧᱩᱛᱩᱢᱟᱱ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩ ᱦᱚᱸ ᱥᱮᱨᱮᱧ ᱛᱟᱞᱟᱛᱮ, ᱚᱱᱚᱬᱦᱮ ᱛᱟᱞᱟᱛᱮ ᱫᱤᱥᱚᱢ ᱨᱤᱱ ᱦᱚᱲᱮ ᱮᱵᱷᱮᱱ ᱞᱮᱫ ᱠᱚ ᱛᱟᱦᱮᱸ ᱠᱟᱱᱟ᱾ ᱩᱱᱤ ᱫᱚ ᱥᱚᱝᱥᱟᱨ ᱯᱷᱮᱸᱫᱽ ᱧᱩᱛᱩᱢᱟᱱ ᱢᱤᱫᱴᱟᱝ ᱜᱟᱭᱟᱱ ᱯᱩᱛᱷᱤ ᱦᱚᱸᱭ ᱚᱞ ᱟᱠᱟᱫᱟ᱾ ᱚᱱᱠᱟᱜᱮ ᱟᱨ ᱢᱤᱫ ᱚᱱᱚᱬᱦᱤᱭᱟᱹ ᱜᱳᱨᱟᱪᱟᱸᱫᱽ ᱴᱩᱰᱩ ᱫᱚ ᱪᱟᱸᱫᱽᱢᱟᱞᱟ ᱧᱩᱛᱩᱢᱟᱱ ᱚᱱᱚᱬᱦᱮ ᱯᱩᱛᱷᱤ ᱚᱞ ᱠᱟᱛᱮ ᱥᱟᱱᱛᱟᱲᱤ ᱥᱟᱶᱦᱮᱫ ᱮ ᱠᱤᱥᱟᱹᱬ ᱦᱚᱴᱚ ᱟᱠᱟᱫᱟ᱾ ᱱᱩᱠᱩ ᱥᱟᱱᱟᱢ ᱚᱱᱚᱞᱤᱭᱟᱹ ᱚᱱᱚᱬᱦᱤᱭᱟᱹ ᱠᱚᱜᱮ ᱟᱠᱚᱣᱟᱜ ᱥᱤᱨᱡᱚᱱ ᱥᱚᱫᱚᱨ ᱠᱟᱛᱮ ᱛᱟᱭᱚᱢ ᱛᱟᱞᱟ ᱱᱟᱝ ᱥᱟᱱᱛᱟᱲᱤ ᱥᱟᱶᱦᱮᱫ ᱨᱮᱱᱟᱜ ᱵᱩᱱᱤᱭᱟᱹᱫ ᱫᱚᱠᱚ ᱠᱮᱴᱮᱡ ᱦᱚᱴᱚ ᱟᱠᱟᱫᱟ᱾ ᱱᱟᱦᱟᱜ ᱱᱟᱝ ᱥᱟᱶᱦᱮᱫ, ᱥᱟᱱᱛᱟᱲ ᱚᱵᱚᱛᱟᱨ 1947 ᱥᱟᱞ ᱠᱷᱚᱱ ᱱᱤᱛᱚᱜ ᱦᱟᱹᱵᱤᱡ᱾ 1947 ᱥᱟᱞ ᱠᱷᱚᱱ ᱱᱤᱛ ᱦᱟᱹᱵᱤᱡ ᱨᱮᱱᱟᱜ ᱥᱟᱶᱦᱮᱫ ᱠᱚᱫᱚ ᱱᱟᱦᱟᱜ ᱱᱟᱝ ᱥᱟᱱᱛᱟᱲᱤ ᱥᱟᱶᱦᱮᱫ ᱠᱚ ᱢᱮᱛᱟᱜ ᱠᱟᱱᱟ᱾ ᱱᱚᱣᱟ ᱫᱚ ᱥᱟᱱᱛᱟᱲᱤ ᱚᱵᱚᱛᱟᱨ ᱦᱚᱸᱠᱚ ᱢᱮᱛᱟᱜ ᱠᱟᱱᱟ, ᱪᱮᱫᱟᱜ ᱥᱮ ᱱᱤᱭᱟᱹ ᱚᱠᱛᱚ ᱦᱚᱲ ᱦᱚᱯᱚᱱ ᱠᱚᱫᱚ ᱥᱮ ᱥᱮᱨᱣᱟ ᱠᱷᱮᱨᱣᱟᱞ ᱦᱚᱯᱚᱱ ᱠᱚᱫᱚ ᱡᱟᱹᱥᱛᱤ ᱠᱟᱭᱛᱮ ᱥᱟᱱᱛᱟᱲ ᱧᱩᱛᱩᱢ ᱛᱮᱠᱚ ᱵᱟᱲᱟᱭᱚᱜ ᱠᱟᱱ ᱟᱹᱲᱟᱹ ᱥᱮ ᱥᱟᱵᱟᱫ ᱜᱮ ᱵᱮᱥᱤ ᱵᱮᱵᱚᱦᱟᱨ ᱟᱠᱟᱱᱟ᱾ ᱟᱹᱠᱷᱤᱨ ᱨᱮ ᱱᱚᱣᱟ ᱥᱟᱱᱛᱟᱲ ᱧᱩᱛᱩᱢ ᱜᱮ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ 2 ᱜᱮᱨᱟᱝ ᱟᱜ ᱚᱱᱩᱥᱩᱪᱤ ᱨᱮ ᱥᱮᱞᱮᱫ ᱟᱠᱟᱱᱟ᱾ ᱥᱟᱱᱛᱟᱲᱤ ᱱᱟᱦᱟᱜ ᱱᱟᱝ ᱨᱮᱫᱚ ᱯᱮᱭᱟ ᱫᱤᱥᱟᱹ ᱛᱮ ᱠᱟᱹᱢᱤ ᱦᱩᱭ ᱟᱠᱟᱱᱟ᱾ ᱢᱟᱲᱟᱝ ᱠᱟᱹᱢᱤ ᱫᱚ ᱥᱟᱱᱛᱟᱲᱤ ᱞᱟᱭᱼᱞᱟᱠᱪᱟᱨ ᱟᱹᱨᱤᱪᱟᱹᱞᱤ ᱨᱮᱱᱟᱜ ᱥᱮᱨᱮᱧ, ᱠᱩᱫᱩᱢ, ᱠᱟᱹᱦᱱᱤ ᱠᱚ, ᱵᱤᱱᱛᱤ ᱵᱟᱠᱷᱮᱬ ᱠᱚ, ᱟᱹᱰᱤ ᱞᱮᱠᱟᱱ ᱛᱷᱩᱛᱤ ᱜᱟᱯᱟᱞᱢᱟᱨᱟᱣ ᱠᱚ, ᱢᱮᱱ ᱠᱟᱛᱷᱟ ᱟᱨ ᱵᱷᱮᱱᱛᱟ ᱠᱟᱛᱷᱟ ᱠᱚ ᱥᱟᱯᱲᱟᱣ ᱦᱩᱭ ᱟᱠᱟᱱᱟ, ᱛᱩᱢᱟᱹᱞ ᱦᱩᱭ ᱟᱠᱟᱱᱟ ᱟᱨ ᱩᱪᱷᱟᱹᱱ ᱦᱩᱭ ᱟᱠᱟᱱᱟ᱾ ᱫᱚᱥᱟᱨ ᱠᱟᱹᱢᱤ ᱫᱚ ᱥᱟᱱᱛᱟᱲ ᱨᱤᱱ ᱚᱱᱚᱞᱤᱭᱟᱹ ᱠᱚ, ᱚᱱᱚᱬᱦᱤᱭᱟᱹ ᱠᱚ ᱦᱚᱛᱮᱛᱮ ᱥᱤᱨᱡᱟᱹᱣ ᱟᱱᱟᱜ ᱚᱞ, ᱵᱚᱪᱚᱱᱢᱩᱞᱚᱠ ᱞᱮᱠᱷᱚᱠ, ᱡᱮᱞᱮᱠᱟ ᱚᱱᱚᱬᱦᱮ, ᱠᱟᱹᱦᱱᱤ ᱠᱚ, ᱥᱮᱨᱮᱧ, ᱜᱟᱭᱟᱱ, ᱡᱮᱞᱮᱧ ᱠᱟᱹᱦᱱᱤ ᱮᱢᱟᱱ ᱠᱚ ᱚᱞ ᱦᱩᱭ ᱟᱠᱟᱱᱟ ᱟᱨ ᱩᱪᱷᱟᱹᱱ ᱦᱩᱭ ᱟᱠᱟᱱᱟ᱾ ᱛᱮᱥᱟᱨ ᱠᱟᱹᱢᱤ ᱫᱚ ᱥᱚᱢᱟᱡᱽ ᱨᱮᱱᱟᱜ ᱟᱹᱰᱤ ᱞᱮᱠᱟᱱᱟᱜ ᱛᱩᱞᱟᱹᱡᱚᱠᱷᱟᱱᱟᱜ ᱚᱞ ᱟᱨ ᱛᱮᱥᱟᱨ ᱫᱚ ᱠᱷᱟᱹᱭᱫᱟᱹᱨᱟᱱᱟᱜ ᱚᱞ ᱠᱚ ᱦᱩᱭ ᱟᱠᱟᱱᱟ ᱟᱨ ᱩᱪᱷᱟᱹᱱ ᱦᱩᱭ ᱟᱠᱟᱱᱟ᱾ ᱱᱚᱣᱟ ᱱᱟᱦᱟᱜ ᱱᱟᱝ ᱥᱟᱶᱦᱮᱫ ᱦᱟᱨᱟᱵᱩᱨᱩ ᱨᱮ ᱯᱟᱛᱷᱟᱢ ᱠᱟᱜᱚᱡᱽ ᱠᱚᱨᱮᱱᱟᱜ ᱦᱚᱸ ᱮᱱᱮᱢ ᱫᱚ ᱡᱩᱫᱟᱹ ᱜᱮᱭᱟ᱾ ᱱᱚᱣᱟ ᱱᱟᱦᱟᱜ ᱱᱟᱝ ᱨᱮᱜᱮ ᱡᱟᱹᱥᱛᱤ ᱠᱟᱭᱛᱮ ᱯᱟᱛᱷᱟᱢ ᱠᱟᱜᱚᱡᱽ ᱩᱪᱷᱟᱹᱱ ᱟᱠᱟᱱᱟ᱾ ᱧᱩᱢ ᱩᱨᱩᱢ ᱯᱟᱛᱷᱟᱢ ᱠᱚᱫᱚ ᱦᱩᱭᱩᱜ ᱠᱟᱱᱟ ᱦᱚᱲ ᱥᱚᱢᱵᱟᱫ, ᱯᱚᱪᱷᱤᱢ ᱵᱟᱝᱞᱟ, ᱡᱩᱜᱽ ᱥᱤᱨᱡᱚᱱ, ᱥᱩᱥᱟᱹᱨ ᱰᱟᱦᱟᱨ, ᱠᱷᱮᱨᱣᱟᱞ ᱡᱟᱦᱮᱨ, ᱥᱤᱞᱤ ᱛᱮᱛᱨᱮ ᱨᱤᱢᱤᱞ, ᱮᱵᱷᱮᱱ ᱥᱟᱠᱣᱟ, ᱪᱤᱴᱷᱤ ᱥᱟᱠᱚᱢ ᱮᱢᱟᱱ ᱮᱢᱟᱱ᱾ ᱦᱚᱲ ᱥᱚᱢᱵᱟᱫ ᱯᱟᱛᱷᱟᱢ ᱠᱟᱜᱚᱡᱽ ᱛᱟᱞᱟ ᱛᱮᱫᱚ ᱱᱟᱦᱟᱜ ᱱᱟᱝ ᱨᱮᱱ ᱟᱹᱰᱤᱜᱟᱱ ᱚᱱᱚᱞᱤᱭᱟᱹ ᱚᱱᱚᱬᱦᱤᱭᱟᱹ ᱠᱚ ᱜᱮ ᱥᱤᱨᱡᱟᱹᱣ ᱟᱠᱟᱱᱟ᱾ ᱱᱟᱦᱟᱜ ᱱᱟᱝ ᱥᱤᱨᱡᱟᱹᱣ ᱦᱟᱨᱟᱵᱩᱨᱩ ᱨᱮ ᱟᱠᱟᱥᱵᱟᱱᱤ ᱠᱳᱞᱠᱟᱛᱟ, ᱟᱠᱟᱥᱵᱟᱱᱤ ᱨᱟᱸᱪᱤ ᱟᱨ ᱟᱠᱟᱥᱵᱟᱱᱤ ᱪᱟᱭᱵᱟᱥᱟ ᱨᱮᱱᱟᱜ ᱜᱟᱲ ᱦᱚᱸ ᱵᱟᱭ ᱠᱚᱢᱟ᱾ ᱟᱠᱟᱥᱵᱟᱱᱤ ᱥᱟᱶ ᱥᱟᱶ ᱫᱩᱨᱚᱫᱚᱨᱥᱚᱱ ᱠᱚᱨᱮ ᱠᱷᱚᱱ ᱦᱚᱸ ᱥᱟᱱᱛᱟᱲᱤ ᱯᱟᱹᱨᱥᱤ ᱥᱟᱶᱦᱮᱫ ᱫᱚ ᱦᱟᱨᱟ ᱤᱫᱤ ᱠᱟᱱᱟ᱾ ᱚᱱᱠᱟᱜᱮ ᱱᱟᱦᱟᱜ ᱱᱟᱝ ᱨᱮ ᱢᱤᱫ ᱵᱟᱨ ᱥᱟᱱᱛᱟᱲᱤ ᱥᱤᱱᱮᱢᱟ, ᱵᱷᱤᱰᱤᱭᱳ ᱥᱤᱱᱮᱢᱟ ᱟᱨ ᱠᱮᱥᱮᱴ ᱠᱚᱦᱚᱸ ᱩᱪᱷᱟᱹᱱ ᱟᱠᱟᱱᱟ᱾ ᱱᱟᱦᱟᱜ ᱱᱟᱝ ᱨᱮ ᱥᱟᱶᱦᱮᱫ ᱨᱮᱱᱟᱜ ᱦᱚᱲᱢᱚ ᱦᱟᱹᱴᱤᱧ ᱠᱚ ᱡᱮᱞᱮᱠᱟ ᱥᱮᱨᱮᱧ, ᱚᱱᱚᱬᱦᱮ, ᱠᱟᱹᱦᱱᱤ, ᱜᱟᱭᱟᱱ, ᱠᱟᱹᱛᱷᱱᱤ, ᱚᱱᱚᱞ, ᱠᱩᱯᱩᱞᱤ ᱨᱚᱯᱚᱲ, ᱠᱷᱚᱵᱚᱨ ᱠᱟᱜᱚᱡᱽ, ᱪᱤᱴᱷᱤ ᱥᱟᱠᱟᱢ, ᱜᱟᱯᱟᱞᱢᱟᱨᱟᱣ, ᱫᱟᱬᱟᱱ ᱥᱟᱶᱦᱮᱫ ᱥᱮ ᱡᱟᱛᱨᱟ ᱠᱟᱱᱟ᱾ ᱚᱱᱚᱬᱦᱮ, ᱜᱟᱹᱛᱷᱱᱤ, ᱪᱷᱟᱸᱫᱟ, ᱜᱚᱫᱽᱫᱚ, ᱪᱷᱚᱱᱫᱚ᱾ ᱟᱹᱰᱤᱜᱟᱱ ᱚᱱᱚᱬᱦᱤᱭᱟᱹ ᱠᱚ ᱚᱞ ᱟᱠᱟᱫᱟ᱾ ᱯᱷᱩᱨᱜᱟᱹᱞ ᱛᱟᱭᱚᱢ 40 ᱫᱚᱥᱚᱠ ᱨᱮᱱ ᱧᱩᱢ ᱩᱨᱩᱢ ᱚᱱᱚᱬᱦᱤᱭᱟᱹ ᱠᱚᱫᱚ ᱠᱚ ᱦᱩᱭᱩᱜ ᱠᱟᱱᱟ ᱜᱩᱦᱤᱨᱟᱢ ᱡᱟᱜᱽᱨᱚᱱ ᱥᱚᱨᱮᱱ, ᱜᱳᱢᱚᱥᱛᱟ ᱯᱨᱚᱥᱟᱫᱽ ᱥᱚᱨᱮᱱ, ᱞᱚᱠᱠᱷᱤᱱᱟᱨᱟᱭᱚᱱ ᱢᱩᱨᱢᱩ, ᱯᱟᱹᱱᱟᱹᱨᱯᱤᱭᱳ ᱚᱱᱟᱫᱤ ᱥᱚᱨᱮᱱ, ᱦᱚᱨᱚᱯᱨᱚᱥᱟᱫᱽ ᱢᱩᱨᱢᱩ, ᱠᱨᱤᱥᱱᱚ ᱪᱚᱱᱫᱨᱚ ᱴᱩᱰᱩ, ᱫᱟᱵᱟᱱᱚᱞ ᱦᱟᱸᱥᱫᱟ, ᱡᱳᱛᱤᱞᱟᱞ ᱦᱟᱸᱥᱫᱟ, ᱪᱚᱱᱫᱨᱚᱱᱟᱛᱷ ᱢᱩᱨᱢᱩ, ᱨᱟᱢᱮᱥᱣᱚᱨ ᱦᱮᱢᱵᱨᱚᱢ, ᱚᱢᱨᱤᱛ ᱦᱟᱸᱥᱫᱟ, ᱨᱤᱠᱟᱹᱨ ᱠᱤᱥᱠᱩ, ᱛᱮᱡᱽ ᱱᱟᱨᱟᱭᱚᱱ ᱢᱩᱨᱢᱩ ᱟᱨᱦᱚᱸ ᱮᱢᱟᱱ ᱮᱢᱟᱱ ᱠᱚ᱾ 1990 ᱥᱟᱞ ᱠᱷᱚᱱ 1959 ᱥᱟᱞ ᱫᱷᱟᱹᱵᱤᱡ ᱨᱮᱱ ᱧᱩᱢ ᱩᱨᱩᱢ ᱚᱱᱚᱬᱦᱤᱭᱟᱹ ᱠᱚᱫᱚ ᱦᱩᱭᱩᱜ ᱠᱟᱱᱟ ᱠᱚ ᱢᱟᱨᱥᱟᱞ ᱦᱮᱢᱵᱨᱚᱢ, ᱠᱷᱮᱨᱣᱟᱞ ᱥᱚᱨᱮᱱ, ᱦᱚᱨᱤᱦᱚᱨ ᱦᱟᱸᱥᱫᱟ, ᱠᱟᱱᱫᱚᱱ ᱥᱚᱨᱮᱱ, ᱚᱵᱤᱱᱟᱥ ᱥᱚᱨᱮᱱ, ᱫᱩᱜᱟᱹᱭ ᱴᱩᱰᱩ, ᱥᱚᱪᱤᱱ ᱢᱟᱱᱰᱤ ᱮᱢᱟᱱ᱾ ᱱᱤᱛᱚᱜ ᱫᱚ 1960 ᱥᱟᱞ ᱠᱷᱚᱱ 1969 ᱠᱷᱚᱱ 1970 ᱧᱩᱢ ᱩᱨᱩᱢ ᱚᱱᱚᱬᱦᱤᱭᱟᱹ ᱠᱚᱫᱚ ᱠᱚ ᱦᱩᱭᱩᱜ ᱠᱟᱱᱟ ᱥᱟᱢᱪᱚᱨᱚᱱ ᱦᱮᱢᱵᱨᱚᱢ, ᱨᱩᱯᱪᱟᱸᱫᱽ ᱦᱟᱸᱥᱫᱟ, ᱡᱚᱫᱩ ᱢᱚᱫᱷᱩ ᱵᱮᱥᱨᱟ, ᱥᱚᱯᱚᱱ ᱠᱩᱢᱟᱨ ᱯᱟᱨᱟᱢᱟᱱᱤᱠ, ᱵᱤᱥᱱᱩᱯᱚᱫᱚ ᱠᱤᱥᱠᱩ ᱮᱢᱟᱱ ᱮᱢᱟᱱ ᱠᱚ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱚᱣᱟ ᱵᱷᱤᱰᱤᱭᱳ ᱡᱟᱦᱟᱸᱭ ᱯᱷᱮᱥᱵᱩᱠ ᱨᱮᱯᱮ ᱧᱮᱞᱮᱫ ᱠᱷᱟᱱ, ᱯᱮᱡᱽ ᱫᱚ ᱯᱷᱚᱞᱳᱭ ᱛᱟᱵᱚᱱ ᱯᱮ᱾ ᱯᱮᱡᱽ ᱨᱮᱭᱟᱜ ᱞᱤᱝᱠ ᱰᱤᱥᱠᱨᱤᱯᱥᱚᱱ ᱨᱮ ᱮᱢ ᱢᱮᱱᱟᱜᱼᱟ᱾ ᱟᱨ ᱡᱟᱦᱟᱸᱭ ᱤᱭᱩᱴᱩᱵᱽ ᱨᱮᱯᱮ ᱧᱮᱞᱮᱫᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱟᱨ ᱟᱯᱮᱭᱟᱜ ᱡᱩᱫᱤ ᱡᱟᱦᱟᱱᱟᱜ ᱠᱩᱠᱞᱤ ᱛᱟᱦᱮᱱ ᱠᱷᱟᱱ, ᱯᱷᱮᱥᱵᱩᱠ ᱯᱮᱡᱽ ᱨᱮ ᱪᱟᱞᱟᱜ ᱯᱮ, ᱚᱸᱰᱮ ᱠᱚᱢᱮᱱᱴ ᱯᱮ, ᱤᱧ ᱚᱸᱰᱮ ᱟᱯᱮᱭᱟᱜ ᱨᱤᱯᱞᱟᱭ ᱤᱧ ᱮᱢᱟ᱾